ᱟᱵᱚ ᱦᱟᱱᱟ ᱢᱟᱨᱮ ᱰᱟᱦᱟᱨ ᱥᱮ ᱥᱟᱨᱱᱟ ᱥᱟᱹᱨᱤ ᱠᱚ ᱢᱮᱱᱮᱫ ᱠᱟᱱᱟ, ᱩᱱᱠᱩ ᱦᱚᱸ ᱱᱤᱛᱚᱜ ᱦᱟᱺᱰᱤ ᱯᱟᱹᱣᱨᱟᱹ ᱥᱮ ᱡᱤᱞ ᱦᱟᱹᱠᱩ ᱠᱚ ᱵᱚᱸᱜᱟ ᱵᱩᱨᱩᱭᱮᱫᱼᱟ ᱟᱨ ᱥᱟᱨᱱᱟ ᱥᱮ ᱤᱭᱟᱹ ᱠᱚ ᱞᱟᱹᱭᱮᱫ ᱠᱟᱱᱟ, ᱢᱮᱱᱠᱷᱟᱱ ᱡᱟᱣᱟ ᱜᱤᱫᱽᱨᱟᱹ ᱠᱚ ᱦᱩᱭ ᱞᱮᱱᱠᱷᱟᱱ ᱫᱚ ᱨᱟᱢ ᱞᱚᱠᱠᱷᱚᱱ ᱠᱚ ᱧᱩᱛᱩᱢᱮᱫ ᱠᱟᱱᱟ᱾ ᱥᱤᱵ, ᱵᱨᱚᱦᱢᱟ, ᱵᱤᱥᱱᱩ ᱡᱚᱛᱚ ᱧᱩᱛᱩᱢ ᱟᱵᱚ ᱡᱟᱹᱛ ᱨᱮ ᱢᱮᱱᱟᱜᱼᱟ, ᱟᱵᱚ ᱦᱚᱲ ᱥᱟᱱᱛᱷᱟᱞᱤ ᱨᱮ ᱢᱮᱱᱟᱜᱼᱟ᱾ ᱛᱚᱵᱮ ᱚᱱᱟ ᱨᱮᱱᱟᱜ ᱩᱫᱽᱫᱮᱥᱥᱚ ᱪᱤᱠᱟᱹᱛᱮ ᱵᱟᱵᱚᱱ ᱵᱩᱡᱷᱟᱹᱣ ᱫᱟᱲᱮᱭᱟᱜ ᱠᱟᱱᱟ? ᱟᱨ ᱱᱤᱛᱚᱜ ᱚᱱᱠᱟ ᱠᱷᱟᱡ ᱫᱚ ᱛᱚᱵᱮ ᱥᱟᱹᱨᱤ ᱫᱷᱚᱨᱚᱢ ᱥᱟᱨᱱᱟ ᱫᱷᱚᱨᱚᱢ ᱠᱚ ᱢᱮᱱᱫᱟ, ᱛᱚᱵᱮ ᱩᱱᱠᱩ ᱦᱚᱸ ᱛᱮᱦᱮᱧ ᱡᱟᱣᱟ ᱜᱤᱫᱽᱨᱟᱹ ᱠᱚ ᱦᱩᱭ ᱞᱮᱱᱠᱷᱟᱱ ᱫᱚ ᱢᱟᱨᱟᱝ ᱵᱩᱨᱩ ᱵᱟᱠᱷᱟᱡ ᱡᱟᱦᱮᱨ ᱟᱭᱳ ᱧᱩᱛᱩᱢ ᱡᱚᱝ ᱠᱚ ᱞᱟᱜᱟᱣ ᱠᱚᱜᱼᱟ᱾ ᱛᱚ ᱢᱟᱨᱟᱝ ᱵᱩᱨᱩ ᱢᱮᱱᱛᱮ ᱵᱤᱥᱮᱥ ᱠᱟᱛᱮ ᱠᱚ ᱥᱮᱵᱟᱭᱮᱫᱟ, ᱫᱮᱣᱟᱭᱮᱫᱟ, ᱢᱮᱱᱠᱷᱟᱱ ᱜᱚᱲᱚᱢ ᱜᱤᱫᱽᱨᱟᱹ ᱫᱚ ᱩᱱᱠᱩ ᱫᱚ ᱵᱟᱠᱚ ᱜᱚᱲᱚᱢ ᱠᱚ ᱠᱟᱱᱟ᱾ ᱪᱮᱫ ᱚᱨᱛᱷᱚ ᱛᱮ ᱛᱚᱵᱮ? ᱟᱨ ᱱᱚᱣᱟ ᱥᱟᱨᱱᱟ ᱥᱮᱨᱚᱠᱚᱢ ᱫᱚ ᱥᱟᱹᱦᱤ ᱵᱟᱹᱧ ᱢᱮᱛᱟᱣᱟᱜ ᱠᱟᱱᱟ᱾ ᱪᱮᱫᱟᱜ ᱥᱮ ᱛᱚᱵᱮ ᱧᱩᱛᱩᱢ ᱠᱚᱣᱟᱢ ᱪᱮᱫᱟᱜ? ᱩᱱᱤ ᱢᱟ ᱵᱟᱢ ᱥᱮᱵᱟᱣᱟᱭ ᱠᱟᱱᱟ, ᱵᱟᱢ ᱫᱮᱣᱟᱣᱟᱭ ᱠᱟᱱᱟ, ᱟᱨ ᱟᱢᱨᱮᱱ ᱜᱚᱲᱚᱢ ᱜᱤᱫᱽᱨᱟᱹ ᱥᱮ ᱟᱢᱨᱮᱱ ᱵᱟᱹᱦᱩ ᱠᱩᱲᱤ ᱡᱚᱠᱷᱚᱱᱮ ᱦᱟᱢᱟᱞ ᱮᱱᱟ, ᱡᱟᱣᱟ ᱜᱤᱫᱽᱨᱟᱹᱭ ᱦᱩᱭᱱᱟ, ᱛᱚᱵᱮ ᱚᱸᱰᱮ ᱟᱢ ᱫᱚ ᱨᱟᱢ ᱞᱚᱠᱠᱷᱚᱱ ᱪᱮᱫᱟᱜ ᱮᱢ ᱧᱩᱢᱮᱫ ᱠᱟᱱᱟ? ᱟᱥᱟᱢ ᱯᱷᱳᱠᱟᱥ ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱨᱟᱢ ᱥᱚᱱᱟᱛᱚᱱ ᱥᱟᱫᱷᱩ ᱥᱩᱫᱷᱟᱹᱨ ᱥᱚᱝᱜᱷᱟ ᱨᱮᱱ ᱦᱚᱲ ᱫᱚ ᱥᱟᱨᱱᱟ ᱫᱷᱚᱨᱚᱢ ᱠᱳᱰ ᱧᱟᱢ ᱞᱮᱱᱠᱷᱟᱱ ᱜᱮ ᱥᱟᱨᱱᱟ ᱜᱮᱠᱚ ᱚᱞᱚᱜᱼᱟ, ᱢᱮᱱᱠᱷᱟᱱ ᱨᱟᱢ ᱥᱚᱱᱟᱛᱚᱱ ᱥᱟᱫᱷᱩ ᱜᱮᱠᱚ ᱫᱷᱚᱨᱚᱢᱟ᱾ ᱵᱷᱟᱨᱚᱛ ᱫᱤᱥᱚᱢ ᱨᱮ ᱵᱤᱵᱷᱤᱱᱱᱚ ᱯᱚᱱᱚᱛ ᱨᱮ ᱨᱟᱢ ᱱᱚᱵᱚᱢᱤ ᱯᱩᱡᱟᱹ ᱠᱚ ᱢᱟᱱᱟᱣ ᱠᱮᱫ ᱞᱮᱠᱟᱜᱮ ᱟᱥᱟᱢ ᱯᱚᱱᱚᱛ ᱵᱤᱥᱣᱚᱱᱟᱛᱷ ᱦᱚᱱᱚᱛ ᱵᱤᱦᱟᱞᱤ ᱵᱤᱫᱷᱟᱱ ᱥᱚᱵᱷᱟ ᱥᱚᱢᱤᱥᱴᱤ ᱞᱟᱛᱟᱨ ᱛᱤᱱᱤᱥᱩᱴᱤ ᱜᱟᱶ ᱯᱚᱧᱪᱟᱭᱮᱛ ᱞᱟᱛᱟᱨ ᱨᱟᱝᱜᱟᱡᱟᱱ ᱢᱤᱞᱚᱱᱯᱩᱨ ᱨᱮᱦᱚᱸ ᱠᱷᱮᱨᱣᱟᱲ ᱥᱟᱱᱛᱟᱞ ᱠᱚᱫᱚ ᱟᱹᱰᱤ ᱡᱟᱠ ᱡᱚᱢᱚᱠ ᱛᱮ ᱨᱟᱢ ᱱᱚᱵᱚᱢᱤ ᱯᱩᱡᱟᱹ ᱟᱨ ᱢᱮᱞᱟ ᱠᱚ ᱢᱟᱱᱟᱣ ᱠᱮᱫᱟ᱾ ᱚᱱᱟ ᱯᱩᱡᱟᱹ ᱠᱚᱢᱤᱴᱤ ᱨᱮᱱ ᱠᱚ ᱞᱟᱹᱭ ᱠᱮᱫᱟ ᱡᱮ ᱥᱟᱨᱱᱟ ᱫᱷᱚᱨᱚᱢ ᱠᱳᱰ ᱧᱟᱢ ᱞᱮᱱᱠᱷᱟᱱ ᱫᱚ ᱥᱟᱨᱱᱟ ᱫᱷᱚᱨᱚᱢ ᱜᱮᱠᱚ ᱚᱞᱚᱜᱼᱟ, ᱢᱮᱱᱠᱷᱟᱱ ᱫᱷᱚᱨᱚᱢ ᱨᱟᱢ ᱥᱚᱱᱟᱛᱚᱱ ᱥᱟᱫᱷᱩ ᱨᱮᱜᱮ ᱠᱚ ᱛᱟᱦᱮᱱᱟ᱾ ᱟᱨ ᱢᱤᱫ ᱦᱚᱲ ᱫᱚᱭ ᱞᱟᱹᱭ ᱠᱮᱫᱟ, ᱥᱟᱱᱛᱟᱞᱟᱜ ᱥᱟᱹᱨᱤ ᱫᱷᱚᱨᱚᱢ ᱫᱚ ᱩᱱᱠᱩᱣᱟᱜ ᱠᱟᱱ ᱜᱮᱭᱟ, ᱪᱮᱫᱟᱜ ᱥᱮ ᱡᱟᱣᱟ ᱜᱤᱫᱽᱨᱟᱹ ᱠᱚ ᱦᱩᱭ ᱞᱮᱱᱠᱷᱟᱱ ᱨᱟᱢ ᱞᱚᱠᱷᱚᱱ ᱥᱤᱛᱟᱹ ᱠᱟᱯᱨᱟ ᱫᱚ ᱛᱚᱵᱮ ᱪᱮᱫᱟᱜ ᱠᱚ ᱧᱩᱛᱩᱢᱮᱫ ᱠᱚᱣᱟ? ᱟᱥᱟᱢ ᱯᱷᱳᱠᱟᱥ ᱥᱟᱱᱛᱟᱞᱤ ᱱᱤᱭᱩᱡᱽ ᱨᱤᱯᱳᱨᱴᱟᱨ ᱠᱩᱨᱵᱮᱥᱚᱨ ᱢᱟᱱᱰᱤᱭᱟᱜ ᱨᱤᱯᱳᱨᱴ, ᱵᱤᱥᱣᱚᱱᱟᱛᱷ ᱡᱤᱞᱟ ᱠᱷᱚᱱ᱾ ᱠᱟᱛᱮ ᱱᱚᱣᱟ ᱨᱮᱫᱚ ᱛᱷᱚᱲᱟ ᱵᱤᱥᱣᱟᱹᱥ ᱦᱩᱭᱩᱜ ᱠᱟᱱᱟ ᱟᱨ ᱜᱮᱭᱟᱱ ᱦᱚᱸ, ᱟᱨ ᱛᱷᱚᱲᱟ ᱜᱟᱱ ᱢᱚᱡᱽ ᱵᱩᱡᱷᱟᱹᱜ ᱠᱟᱱᱟ᱾ ᱢᱟᱱᱮ ᱠᱟᱨᱚᱱ ᱦᱟᱺᱰᱤ ᱧᱩ ᱠᱟᱛᱮ ᱤᱧ ᱦᱚᱸ ᱩᱞᱴᱟᱹ ᱯᱩᱞᱴᱟᱹᱧ ᱠᱟᱹᱢᱤ ᱞᱮᱜᱼᱟ, ᱵᱟᱵᱟ ᱦᱟᱲᱟᱢ ᱛᱟᱠᱚ, ᱵᱟᱵᱟ ᱛᱟᱠᱚ ᱥᱟᱶᱛᱮ ᱜᱟᱛᱮ ᱜᱟᱛᱮ ᱛᱮ᱾ ᱱᱤᱛᱚᱜ ᱤᱧ ᱫᱚ ᱚᱸᱰᱮ ᱠᱷᱚᱱ ᱪᱚᱲᱮᱡ ᱠᱟᱛᱮ ᱱᱤᱛᱚᱜ ᱱᱚᱣᱟ ᱥᱩᱠ ᱰᱟᱦᱟᱨᱤᱧ ᱧᱟᱢ ᱠᱟᱫᱟ᱾ ᱟᱨ ᱛᱤᱦᱤᱧ ᱵᱩᱡᱷᱟᱹᱜ ᱠᱟᱱᱟ, ᱟᱵᱚ ᱦᱟᱱᱟ ᱢᱟᱨᱮ ᱰᱟᱦᱟᱨ ᱥᱮ ᱥᱟᱨᱱᱟ ᱥᱟᱹᱨᱤ ᱠᱚ ᱢᱮᱱᱮᱫ ᱠᱟᱱᱟ, ᱩᱱᱠᱩ ᱦᱚᱸ ᱱᱤᱛᱚᱜ ᱦᱟᱺᱰᱤ ᱯᱟᱹᱣᱨᱟᱹ ᱥᱮ ᱡᱤᱞ ᱦᱟᱹᱠᱩ ᱠᱚ ᱵᱚᱸᱜᱟ ᱵᱩᱨᱩᱭᱮᱫᱼᱟ ᱟᱨ ᱥᱟᱨᱱᱟ ᱥᱮ ᱤᱭᱟᱹ ᱠᱚ ᱞᱟᱹᱭᱮᱫ ᱠᱟᱱᱟ, ᱢᱮᱱᱠᱷᱟᱱ ᱡᱟᱣᱟ ᱜᱤᱫᱽᱨᱟᱹ ᱠᱚ ᱦᱩᱭ ᱞᱮᱱᱠᱷᱟᱱ ᱫᱚ ᱨᱟᱢ ᱞᱚᱠᱠᱷᱚᱱ ᱠᱚ ᱧᱩᱛᱩᱢᱮᱫ ᱠᱟᱱᱟ᱾ ᱛᱚ ᱚᱱᱟ ᱠᱚ ᱚᱨᱛᱷᱚ ᱦᱚᱸᱧ ᱵᱩᱡᱷᱟᱹᱣ ᱧᱟᱢ ᱠᱮᱫᱟ᱾ ᱛᱚᱵᱮ ᱪᱮᱫ ᱚᱨᱛᱷᱚ ᱛᱮ ᱩᱱᱠᱩ ᱫᱚᱠᱚ ᱜᱚᱲᱚᱢ ᱠᱤᱱ ᱠᱟᱱᱟ ᱟᱨ ᱧᱩᱛᱩᱢ ᱫᱚᱠᱤᱱ ᱧᱟᱢ ᱮᱫᱟ? ᱛᱚᱵᱮ ᱠᱷᱟᱱ ᱫᱚ ᱱᱩᱠᱩ ᱨᱟᱢ ᱞᱚᱠᱠᱷᱚᱱ ᱟᱵᱚ ᱫᱚ ᱚᱝᱥᱚ ᱵᱚᱝᱥᱚ ᱠᱟᱱᱟ ᱡᱟᱹᱱᱤᱡ ᱱᱤᱥᱪᱚᱭ᱾ ᱚᱱᱟ ᱨᱮᱱᱟᱜ ᱩᱪᱤᱛ ᱚᱠᱟᱴᱟᱜ ᱠᱟᱱ ᱛᱟᱵᱚᱱᱟ, ᱚᱱᱟ ᱡᱟᱹᱱᱤᱡ ᱛᱮᱦᱮᱧ ᱫᱷᱟᱹᱵᱤᱡ ᱵᱟᱵᱚᱱ ᱥᱩᱴᱩᱡ ᱧᱟᱢ ᱫᱟᱲᱮ ᱠᱟᱣᱫᱟ᱾ ᱛᱮ ᱟᱵᱚᱨᱮᱱ ᱵᱚᱸᱜᱟ ᱵᱩᱨᱩ ᱫᱚ ᱚᱱᱟᱛᱮ ᱫᱤᱠᱩ ᱠᱚᱠᱚ ᱯᱟᱞᱚᱱᱮᱫ ᱠᱚᱣᱟ ᱟᱨ ᱩᱱᱠᱩ ᱜᱮ ᱠᱤᱥᱟᱹᱬ ᱫᱚ, ᱟᱨ ᱟᱵᱚ ᱫᱚᱵᱚᱱ ᱨᱮᱸᱜᱮᱡ ᱜᱮᱭᱟ᱾ ᱛᱚ ᱤᱧ ᱫᱚ ᱱᱚᱣᱟ ᱵᱤᱥᱣᱟᱹᱥ ᱠᱟᱹᱱᱟᱹᱧ, ᱟᱨ ᱛᱮᱦᱮᱧ ᱠᱷᱚᱱ ᱢᱟᱱᱮ ᱛᱤᱱᱟᱹᱜ ᱤᱧ ᱨᱮᱱ ᱚᱝᱥᱚ ᱵᱚᱝᱥᱚ ᱵᱚᱭᱦᱟ ᱵᱚᱠᱚᱭᱟ ᱢᱮᱱᱟᱜ ᱠᱚᱣᱟ, ᱥᱟᱱᱟᱢ ᱠᱚᱜᱮ ᱱᱚᱣᱟ ᱫᱚᱧ ᱵᱩᱡᱷᱟᱹᱣ ᱠᱚᱣᱟ, ᱡᱟᱛᱮ ᱦᱟᱺᱰᱤ ᱯᱟᱹᱣᱨᱟᱹ ᱫᱚᱵᱚ ᱵᱟᱹᱜᱤᱭᱟ ᱟᱨ ᱢᱚᱡᱟᱜ ᱵᱚᱱ ᱥᱮᱸᱫᱽᱨᱟᱭᱟ ᱟᱨ ᱟᱹᱠᱤᱞᱚᱜᱼᱟ ᱵᱚᱱ, ᱡᱟᱛᱮ ᱦᱟᱺᱰᱤ ᱛᱮᱫᱚ ᱛᱤᱥ ᱨᱮᱦᱚᱸ ᱦᱚᱲᱟᱜ ᱨᱳᱡᱽᱜᱟᱨ ᱵᱟᱝ ᱦᱩᱭᱩᱜ ᱠᱟᱱᱟ ᱟᱨ ᱦᱟᱺᱰᱤ ᱧᱩ ᱠᱟᱛᱮ ᱜᱷᱟᱨᱚᱸᱡᱽ ᱵᱟᱝ ᱢᱚᱡᱚᱜ ᱠᱟᱱᱟ᱾ ᱚᱱᱟ ᱞᱮᱠᱟᱛᱮ ᱦᱟᱺᱰᱤ ᱠᱷᱚᱱ ᱵᱟᱧᱪᱟᱣ ᱠᱟᱛᱮ ᱫᱷᱚᱨᱚᱢ ᱛᱮᱵᱚᱱ ᱛᱟᱲᱟᱢ ᱢᱟ᱾ ᱥᱮᱛᱟᱜ ᱟᱹᱭᱩᱵ ᱰᱟᱹᱵᱽᱨᱟᱹ ᱠᱟᱛᱮ ᱪᱟᱸᱫᱚ ᱥᱮᱵᱟ ᱫᱚ ᱯᱟᱯ ᱫᱚ ᱵᱟᱝ ᱠᱟᱱᱟ᱾ ᱤᱧᱟᱹᱜ ᱫᱚ ᱟᱹᱰᱤ ᱥᱟᱹᱜᱩᱱᱤᱧ ᱟᱹᱭᱠᱟᱹᱣ ᱠᱟᱜᱼᱟ᱾ ᱟᱨ ᱱᱚᱣᱟ ᱤᱧᱟᱹᱜ ᱵᱤᱥᱣᱟᱹᱥ ᱨᱮᱫᱚ ᱛᱟᱭᱚᱢ ᱫᱟᱨᱟᱢ ᱫᱷᱟᱹᱵᱤᱡ ᱡᱟᱹᱱᱤᱡ ᱵᱤᱥᱣᱟᱹᱥ ᱜᱮ ᱛᱟᱦᱮᱱᱟ ᱟᱨ ᱱᱚᱣᱟ ᱪᱟᱸᱫᱚ ᱥᱮᱵᱟ ᱫᱚ ᱵᱷᱩᱞ ᱫᱚ ᱵᱟᱝ ᱵᱟᱹᱲᱤᱡᱚᱜᱼᱟ᱾ ᱟᱫᱚ ᱪᱮᱫ, ᱢᱟᱱᱮ ᱦᱟᱱᱟ ᱨᱮᱫᱚ ᱪᱮᱫ ᱚᱥᱩᱵᱤᱫᱷᱟ ᱛᱟᱦᱮᱸ ᱠᱟᱱᱟ, ᱚᱱᱟᱛᱮ ᱱᱚᱰᱮᱢ ᱩᱪᱟᱹᱲ ᱮᱱᱟ? ᱚᱥᱩᱵᱤᱫᱷᱟ ᱛᱟᱦᱮᱸ ᱠᱟᱱᱟ, ᱴᱚᱞᱟ ᱨᱮᱱ ᱡᱚᱛᱚ ᱦᱚᱲ ᱦᱟᱺᱰᱤ ᱠᱚ ᱧᱩᱭᱟ, ᱛᱚ ᱚᱱᱟ ᱦᱟᱺᱰᱤ ᱧᱩ ᱛᱟᱞᱟᱨᱮ ᱡᱷᱚᱜᱽᱲᱟ ᱡᱷᱟᱹᱴᱤ ᱡᱟᱱᱟᱢᱚᱜᱼᱟ, ᱵᱟᱹᱭᱥᱤ ᱢᱤᱴᱤᱝ ᱦᱩᱭᱩᱜᱼᱟ, ᱢᱤᱫ ᱨᱚᱠᱚᱢ ᱫᱟᱞ ᱞᱟᱹᱲᱦᱟᱹᱭ ᱦᱩᱭᱩᱜᱼᱟ᱾ ᱛᱚ ᱱᱚᱣᱟ ᱠᱷᱚᱱ ᱥᱟᱦᱟᱲ ᱠᱟᱛᱮ, ᱱᱚᱣᱟ ᱫᱷᱚᱨᱚᱢ ᱰᱟᱦᱟᱨ ᱯᱟᱸᱡᱟ ᱠᱟᱛᱮ ᱦᱟᱺᱰᱤ ᱯᱟᱹᱣᱨᱟᱹ ᱠᱷᱚᱱ ᱥᱟᱦᱟᱲ ᱮᱱᱟ᱾ ᱴᱚᱞᱟ ᱴᱟᱺᱰᱤ ᱨᱮᱱ ᱩᱱᱠᱩ, ᱦᱟᱱᱟᱴᱟᱜ ᱰᱟᱦᱟᱨ ᱦᱟᱺᱰᱤ ᱯᱟᱹᱣᱨᱟᱹ ᱨᱮᱱ ᱥᱟᱛᱮ ᱵᱟᱹᱧ ᱜᱟᱛᱮᱜᱼᱟ᱾ ᱟᱨ ᱛᱷᱚᱲᱟ ᱜᱟᱱ ᱦᱚᱲᱤᱧ ᱴᱷᱤᱠ ᱮᱱᱟ, ᱟᱨ ᱞᱟᱦᱟ ᱛᱮᱢᱟ ᱰᱟᱦᱟᱨ ᱠᱚᱨᱮᱧ ᱜᱤᱛᱤᱡ ᱵᱟᱲᱟᱭ ᱠᱟᱱ ᱛᱟᱦᱮᱱᱟ ᱤᱧᱦᱚᱸ, ᱥᱮᱛᱟ ᱦᱚᱸᱠᱚ ᱪᱟᱴᱚᱜ ᱠᱟᱣᱫᱤᱧᱟ ᱥᱮ ᱥᱩᱠᱨᱤ ᱦᱚᱸᱠᱚ ᱚᱸᱰᱚᱨ ᱠᱟᱣᱫᱤᱧᱟ᱾ ᱚᱱᱟ ᱞᱮᱠᱟᱛᱮ ᱚᱱᱟ ᱵᱟᱹᱲᱤᱡ ᱰᱟᱦᱟᱨ ᱠᱷᱚᱱ ᱥᱟᱦᱟ ᱠᱟᱛᱮ ᱢᱚᱡᱽ ᱛᱮ ᱛᱟᱲᱟᱢ ᱫᱚ ᱵᱟᱹᱲᱤᱡ ᱠᱟᱛᱷᱟ ᱵᱟᱝ ᱠᱟᱱᱟ᱾ ᱥᱮᱛᱟᱜ ᱟᱹᱭᱩᱵ ᱨᱟᱢ ᱧᱩᱛᱩᱢ ᱧᱩᱢ ᱠᱟᱛᱮ ᱪᱟᱸᱫᱳ ᱦᱚᱸᱧ ᱥᱮᱵᱟᱭ ᱠᱟᱱᱟ, ᱪᱟᱸᱫᱳ ᱵᱟᱝ ᱛᱤᱱᱟᱹᱜ ᱢᱮᱱᱟᱜ ᱠᱚᱣᱟ ᱚᱱᱟ ᱫᱚ ᱵᱟᱹᱧ ᱢᱮᱱ ᱫᱟᱲᱮᱭᱟᱜᱼᱟ᱾ ᱮᱱᱨᱮᱦᱚᱸ ᱵᱤᱥᱣᱟᱹᱥ ᱤᱧ ᱧᱮᱞ ᱠᱟᱜ ᱤᱭᱟᱹᱛᱮ ᱱᱚᱣᱟ ᱫᱷᱚᱨᱚᱢ ᱫᱚᱧ ᱯᱟᱞᱚᱱ ᱜᱮᱭᱟ ᱟᱨ ᱱᱚᱣᱟ ᱫᱚ ᱛᱤᱨᱮ ᱡᱩᱜᱮ ᱫᱷᱟᱹᱵᱤᱡ ᱛᱟᱦᱮᱱᱟ ᱤᱧᱟᱹᱜ ᱵᱤᱥᱣᱟᱹᱥ ᱞᱮᱠᱟᱛᱮ᱾ ᱟᱨ ᱢᱤᱫ ᱵᱟᱨ ᱦᱟᱲᱟᱢ ᱠᱚᱦᱚᱸ ᱠᱚ ᱵᱤᱪᱟᱹᱨᱟ ᱟᱨ ᱠᱚ ᱢᱮᱱᱟ ᱡᱮ ᱵᱚᱞᱮ ᱡᱟᱣᱟ ᱜᱤᱫᱽᱨᱟᱹ ᱠᱚ ᱦᱩᱭ ᱞᱮᱱᱠᱷᱟᱱ ᱠᱩᱲᱤ ᱜᱤᱫᱽᱨᱟᱹ ᱦᱚᱸ ᱥᱤᱛᱟᱹ ᱠᱷᱟᱹᱯᱟᱹᱨᱤ ᱠᱚ ᱧᱩᱛᱩᱢᱮᱫ ᱠᱚᱣᱟ, ᱟᱨ ᱡᱟᱣᱟ ᱜᱤᱫᱽᱨᱟᱹ ᱠᱚᱲᱟ ᱜᱤᱫᱽᱨᱟᱹ ᱠᱚ ᱦᱩᱭ ᱞᱮᱱᱠᱷᱟᱱ ᱨᱟᱢ ᱞᱚᱠᱠᱷᱚᱱ ᱠᱚ ᱧᱩᱛᱩᱢᱮᱫ ᱠᱚᱣᱟ᱾ ᱛᱚᱵᱮ ᱚᱱᱟ ᱨᱮ ᱱᱤᱥᱪᱚᱭ ᱚᱨᱛᱷᱚ ᱢᱮᱱᱟᱜᱼᱟ᱾ ᱥᱤᱵ, ᱵᱨᱚᱦᱢᱟ, ᱵᱤᱥᱱᱩ ᱡᱚᱛᱚ ᱧᱩᱛᱩᱢ ᱟᱵᱚ ᱡᱟᱹᱛ ᱨᱮ ᱢᱮᱱᱟᱜᱼᱟ, ᱟᱵᱚ ᱦᱚᱲ ᱥᱟᱱᱛᱷᱟᱞᱤ ᱨᱮ ᱢᱮᱱᱟᱜᱼᱟ᱾ ᱛᱚᱵᱮ ᱚᱱᱟ ᱨᱮᱱᱟᱜ ᱩᱫᱽᱫᱮᱥᱥᱚ ᱪᱤᱠᱟᱹᱛᱮ ᱵᱟᱵᱚᱱ ᱵᱩᱡᱷᱟᱹᱣ ᱫᱟᱲᱮᱭᱟᱜ ᱠᱟᱱᱟ? ᱟᱨ ᱱᱤᱛᱚᱜ ᱚᱱᱠᱟ ᱠᱷᱟᱡ ᱫᱚ ᱛᱚᱵᱮ ᱥᱟᱹᱨᱤ ᱫᱷᱚᱨᱚᱢ ᱥᱟᱨᱱᱟ ᱫᱷᱚᱨᱚᱢ ᱠᱚ ᱢᱮᱱᱫᱟ, ᱛᱚᱵᱮ ᱩᱱᱠᱩ ᱦᱚᱸ ᱛᱮᱦᱮᱧ ᱡᱟᱣᱟ ᱜᱤᱫᱽᱨᱟᱹ ᱠᱚ ᱦᱩᱭ ᱞᱮᱱᱠᱷᱟᱱ ᱫᱚ ᱢᱟᱨᱟᱝ ᱵᱩᱨᱩ ᱵᱟᱠᱷᱟᱡ ᱡᱟᱦᱮᱨ ᱟᱭᱳ ᱧᱩᱛᱩᱢ ᱧᱩᱢ ᱠᱚ ᱞᱟᱜᱟᱣ ᱠᱚᱜᱼᱟ᱾ ᱛᱚ ᱢᱟᱨᱟᱝ ᱵᱩᱨᱩ ᱢᱮᱱᱛᱮ ᱵᱤᱥᱮᱥ ᱠᱟᱛᱮ ᱠᱚ ᱥᱮᱵᱟᱭᱮᱫᱟ, ᱫᱮᱣᱟᱭᱮᱫᱟ, ᱢᱮᱱᱠᱷᱟᱱ ᱜᱚᱲᱚᱢ ᱜᱤᱫᱽᱨᱟᱹ ᱫᱚ ᱩᱱᱠᱩ ᱫᱚ ᱵᱟᱠᱚ ᱜᱚᱲᱚᱢ ᱠᱚ ᱠᱟᱱᱟ᱾ ᱪᱮᱫ ᱚᱨᱛᱷᱚ ᱛᱮ ᱛᱚᱵᱮ? ᱚᱱᱟ ᱞᱮᱠᱟᱛᱮ ᱤᱧ ᱫᱚᱧ ᱢᱮᱱᱫᱟ, ᱨᱟᱢ ᱞᱚᱠᱷᱚᱱ ᱠᱚ ᱜᱚᱲᱚᱢ ᱠᱚ ᱠᱟᱱᱟ, ᱫᱮᱵᱽ ᱵᱚᱱ ᱠᱚ ᱜᱚᱲᱚᱢ ᱠᱚ ᱠᱟᱱᱟ, ᱛᱚ ᱫᱮᱵᱽ ᱥᱮᱵᱟ ᱫᱚ ᱵᱷᱩᱞ ᱫᱚ ᱵᱟᱝ ᱠᱟᱱᱟ ᱟᱨ ᱫᱮᱵᱽ ᱥᱮᱵᱟ ᱫᱚ ᱥᱟᱹᱦᱤ ᱠᱟᱱᱟ᱾ ᱟᱨ ᱱᱚᱣᱟ ᱥᱟᱨᱱᱟ ᱥᱟᱹᱨᱤ ᱠᱟᱱᱟ ᱫᱚ ᱥᱟᱹᱦᱤ ᱵᱟᱹᱧ ᱢᱮᱛᱟᱣᱟᱜ ᱠᱟᱱᱟ᱾ ᱪᱮᱫᱟᱜ ᱥᱮ ᱛᱚᱵᱮ ᱧᱩᱛᱩᱢ ᱠᱚᱣᱟᱢ ᱪᱮᱫᱟᱜ? ᱩᱱᱤ ᱢᱟ ᱵᱟᱢ ᱥᱮᱵᱟᱣᱟᱭ ᱠᱟᱱᱟ, ᱵᱟᱢ ᱫᱮᱵᱟᱣᱟᱭ ᱠᱟᱱᱟ, ᱟᱨ ᱟᱢᱨᱮᱱ ᱜᱚᱲᱚᱢ ᱜᱤᱫᱽᱨᱟᱹ ᱥᱮ ᱟᱢᱨᱮᱱ ᱵᱟᱹᱦᱩ ᱠᱩᱲᱤ ᱡᱚᱠᱷᱚᱱᱮ ᱦᱟᱢᱟᱞ ᱮᱱᱟ, ᱡᱟᱶᱟᱭ ᱜᱤᱫᱽᱨᱟᱹᱭ ᱦᱩᱭᱱᱟ, ᱛᱚᱵᱮ ᱚᱸᱰᱮ ᱟᱢ ᱫᱚ ᱨᱟᱢ ᱞᱚᱠᱷᱚᱱ ᱪᱮᱫᱟᱜ ᱮᱢ ᱧᱩᱢᱮ ᱠᱟᱱᱟ? ᱚᱱᱟ ᱨᱮᱱᱟᱜ ᱩᱪᱤᱛ ᱵᱟᱹᱧ ᱵᱩᱡᱷᱟᱹᱣ ᱧᱟᱢ ᱠᱟᱜᱼᱟ᱾ ᱟᱨ ᱤᱧ ᱥᱩᱴᱩᱡ ᱵᱷᱮᱫ ᱨᱮᱜᱮᱧ ᱛᱟᱦᱮᱱᱟ, ᱟᱨ ᱱᱚᱣᱟ ᱫᱚ ᱥᱚᱛ ᱥᱚᱛ ᱜᱤᱧ ᱥᱮᱸᱫᱽᱨᱟᱭᱟ, ᱟᱨ ᱡᱟᱹᱱᱤᱡ ᱵᱤᱥᱣᱟᱹᱥ ᱢᱮᱱᱟᱜᱼᱟ, ᱟᱨ ᱥᱟᱹᱨᱤᱭᱟᱜ ᱫᱚ ᱚᱱᱟ ᱠᱟᱱ ᱜᱮᱭᱟ᱾ ᱟᱨ ᱚᱱᱟ ᱤᱭᱟᱹ ᱛᱮᱜᱮ ᱟᱵᱚ ᱥᱟᱱᱛᱟᱲ ᱡᱟᱹᱛ ᱨᱮ ᱞᱩᱠᱠᱷᱤ ᱢᱮᱱᱟᱭᱟ, ᱥᱚᱨᱚᱥᱚᱛᱤ ᱢᱮᱱᱟᱭᱟ, ᱯᱟᱨᱵᱚᱛᱤ ᱢᱮᱱᱟᱭᱟ, ᱨᱟᱢ ᱞᱚᱠᱷᱚᱱ ᱢᱮᱱᱟᱜ ᱠᱚᱣᱟ, ᱪᱮᱫᱟᱜ ᱛᱮᱵᱚᱱ ᱧᱩᱛᱩᱢ ᱠᱟᱱᱟ? ᱛᱚᱵᱮ ᱟᱞᱮ ᱱᱚᱣᱟ ᱥᱨᱤᱨᱟᱢ ᱥᱟᱹᱫᱷᱩ ᱥᱚᱝᱜᱷᱚ, ᱥᱚᱢᱟᱡᱽ ᱥᱩᱫᱷᱟᱹᱨ ᱥᱚᱝᱜᱷᱚ, ᱥᱚᱱᱟᱛᱚᱱ ᱫᱷᱚᱨᱚᱢ ᱨᱮᱱ, ᱟᱞᱮ ᱛᱤᱦᱤᱧ ᱠᱷᱚᱡ ᱫᱚ ᱵᱟᱝ, 2013 ᱠᱷᱚᱡ ᱱᱚᱣᱟ ᱞᱮ ᱢᱮᱞᱟ ᱨᱮᱭᱟᱜ ᱫᱚᱞᱮ ᱟᱨᱚᱢᱵᱚ ᱟᱠᱟᱫᱼᱟ᱾ ᱟᱨ ᱫᱷᱚᱨᱚᱢ ᱱᱤᱛᱤ ᱫᱚ ᱚᱱᱮ ᱠᱚ ᱢᱮᱱᱟ 82-83 ᱥᱚᱱ ᱠᱷᱚᱡ ᱜᱮ ᱫᱷᱚᱨᱚᱢ ᱱᱤᱛᱤ ᱞᱮ ᱥᱟᱵ ᱟᱠᱟᱫᱼᱟ᱾ ᱟᱫᱚ 13 ᱠᱷᱚᱡ ᱱᱤᱛᱚᱜ ᱨᱟᱢ, ᱞᱚᱠᱷᱚᱱ, ᱥᱤᱛᱟᱹ, ᱦᱚᱱᱩᱢᱟᱱ, ᱥᱤᱵ ᱢᱮᱞᱟ ᱞᱮ ᱦᱩᱭ ᱦᱚᱪᱚᱭᱮᱫᱟ᱾ ᱟᱨ ᱱᱚᱣᱟ ᱢᱮᱞᱟ ᱫᱚ ᱡᱟᱛᱮ ᱦᱚᱯᱚᱱ ᱵᱤᱫᱟᱹᱞ ᱦᱚᱯᱚᱱ ᱛᱟᱦᱮᱱ ᱛᱟᱞᱮ, ᱟᱨ ᱱᱩᱱᱟᱹᱜ ᱡᱟᱠ ᱡᱚᱢᱚᱠ ᱞᱮ ᱢᱮᱞᱟᱣ ᱠᱟᱜᱼᱟ᱾ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱ ᱛᱟᱞᱮᱭᱟ, ᱟᱨ ᱡᱟᱛᱮ ᱢᱚᱡᱽ ᱦᱩᱭᱩᱜ ᱛᱟᱵᱚᱱ ᱢᱟ᱾ ᱟᱨ ᱱᱤᱛᱚᱜ ᱢᱮᱞᱟ ᱫᱚ ᱛᱤᱱᱟᱹᱜ ᱫᱤᱱ ᱛᱟᱦᱮᱸ ᱠᱟᱱ ᱛᱟᱯᱮᱭᱟ? ᱱᱤᱭᱟᱹ ᱫᱚ ᱢᱟ ᱢᱮᱞᱟ ᱫᱚ 3 ᱫᱤᱱ ᱛᱟᱦᱮᱸ ᱠᱟᱱ ᱛᱟᱞᱮᱭᱟ᱾ ᱟᱨ ᱛᱤᱦᱤᱧ ᱫᱚ? ᱛᱤᱦᱤᱧ ᱫᱚ ᱚᱱᱮ ᱠᱚ ᱢᱮᱱᱟ ᱵᱟᱥᱟᱱ ᱢᱟᱦᱟ ᱨᱮᱭᱟᱜ ᱯᱟᱲᱟᱣᱱᱟ, ᱛᱤᱦᱤᱧ ᱫᱚ ᱞᱟᱥᱴ ᱢᱮᱞᱟ ᱯᱟᱲᱟᱣᱱᱟ᱾ ᱚ, ᱟᱪᱪᱷᱟ, ᱱᱚᱜᱼᱚᱭ ᱱᱤᱛᱚᱜ ᱡᱮ ᱵᱷᱟᱨᱚᱛ ᱫᱤᱥᱚᱢ ᱨᱮ ᱜᱚᱴᱟ ᱴᱷᱟᱹᱭ ᱠᱚ ᱢᱮᱱ ᱮᱫᱟ ᱥᱟᱨᱱᱟ, ᱚᱠᱚᱭ ᱢᱮᱱ ᱮᱫᱟ ᱥᱟᱹᱨᱤ ᱫᱷᱚᱨᱚᱢ, ᱟᱵᱚ ᱫᱚ ᱢᱟᱱᱮ ᱚᱱᱟ ᱤᱭᱟᱹ ᱵᱚᱸᱜᱟ ᱦᱚᱲ ᱠᱟᱱᱟ ᱠᱚ᱾ ᱮᱱᱛᱮ ᱮᱱᱟᱱ ᱡᱟᱭ ᱫᱟᱫᱟ ᱜᱚᱲᱚᱢ ᱦᱟᱲᱟᱢ ᱥᱮᱫ ᱠᱷᱚᱡ ᱱᱚᱣᱟ ᱱᱤᱛᱤ ᱱᱤᱭᱚᱢ ᱨᱮᱠᱚ ᱪᱟᱯᱚ ᱦᱚᱴᱚ ᱠᱟᱜ ᱞᱮ ᱞᱟᱹᱜᱤᱫ ᱫᱚ ᱟᱞᱮ ᱫᱚ ᱱᱚᱣᱟ ᱫᱚ ᱵᱟᱞᱮ ᱵᱟᱹᱜᱤ ᱫᱟᱲᱮᱭᱟᱜ ᱠᱟᱱ ᱜᱮᱭᱟ᱾ ᱟᱨ ᱱᱚᱣᱟ ᱫᱚ ᱟᱸᱡᱚᱢᱚᱜ ᱠᱟᱱ ᱜᱮᱭᱟ, ᱵᱟᱝ ᱟᱸᱡᱚᱢ ᱫᱚ ᱵᱟᱝ, ᱮᱱ ᱨᱮᱦᱚᱸ ᱥᱟᱹᱨᱤ ᱥᱮ ᱥᱟᱨᱱᱟ ᱫᱷᱚᱨᱚᱢ ᱨᱮᱱ ᱵᱟᱱᱟᱨ ᱜᱮᱠᱚ ᱢᱮᱱ ᱠᱟᱜᱼᱟ, ᱱᱤᱛᱤ ᱫᱚ ᱱᱤᱡᱮᱨᱟᱜ ᱫᱚ ᱱᱤᱡᱮᱨ ᱞᱮᱠᱟ ᱪᱟᱞᱟᱣ ᱛᱟᱵᱚᱱ ᱯᱮ, ᱮᱱ ᱨᱮᱦᱚᱸ ᱚᱠᱟᱴᱟᱜ ᱡᱩᱢᱤᱫᱚᱜ ᱨᱮᱭᱟᱜ ᱫᱚ ᱡᱟᱛᱮ ᱡᱩᱢᱤᱫ ᱛᱮᱵᱚᱱ ᱛᱟᱲᱟᱢ ᱢᱟ᱾ ᱟᱪᱪᱷᱟ, ᱛᱚᱵᱮ ᱱᱤᱛᱚᱜ ᱡᱮ ᱥᱟᱨᱱᱟ ᱫᱷᱚᱨᱚᱢ ᱠᱳᱰ ᱧᱟᱢ ᱞᱮᱱᱠᱷᱟᱡ ᱫᱚ ᱟᱯᱮ ᱫᱚ ᱚᱠᱟ ᱞᱮᱠᱟ ᱯᱮ ᱚᱞ ᱠᱮᱭᱟ? ᱦᱤᱱᱫᱩ ᱯᱮ ᱚᱞᱟ ᱥᱮ ᱥᱟᱨᱱᱟ ᱫᱷᱚᱨᱚᱢ ᱯᱮ ᱚᱞᱟ ᱦᱟᱸᱜ? ᱮᱱᱛᱮᱫ ᱫᱷᱚᱨᱚᱢ ᱠᱳᱰ, ᱠᱚᱞᱚᱢ ᱠᱳᱰ ᱵᱚᱱ ᱧᱟᱢ ᱞᱮᱠᱷᱟᱡ ᱫᱚ ᱡᱚᱛᱚ ᱜᱮ ᱥᱟᱨᱱᱟ ᱜᱮᱵᱚᱱ ᱚᱞᱚᱜ ᱢᱟ᱾ ᱢᱟᱱᱮ ᱚᱞᱚᱜ ᱨᱮᱫᱚ ᱥᱟᱨᱱᱟ ᱜᱮ? ᱚᱞᱚᱜ ᱨᱮᱫᱚ ᱥᱟᱨᱱᱟ ᱜᱮ, ᱫᱷᱚᱨᱚᱢ ᱨᱮᱫᱚ ᱱᱚᱣᱟ ᱜᱮᱞᱮ ᱫᱷᱚᱨᱚᱢ᱾ ᱛᱚ ᱱᱚᱰᱮ ᱛᱤᱱᱟᱹᱜ ᱜᱷᱟᱨᱚᱸᱡᱽ ᱜᱟᱱ ᱢᱮᱱᱟᱜ ᱯᱮᱭᱟ ᱱᱚᱣᱟ? ᱱᱚᱰᱮ 30 ᱜᱷᱟᱨᱚᱸᱡᱽ ᱢᱮᱱᱟᱜ ᱞᱮᱭᱟ ᱡᱚᱢᱟᱛᱮ᱾ ᱟᱥᱟᱢ ᱯᱷᱳᱠᱟᱥ᱾